ᱧᱟᱢᱟ᱾ ᱟᱪᱪᱷᱟ, ᱱᱚᱣᱟ ᱫᱚ ᱪᱮᱫ ᱞᱮᱠᱟ ᱱᱚᱣᱟ? ᱱᱚᱣᱟ ᱦᱮᱱᱟᱜᱼᱟ 650᱾ ᱚ, 650 ᱱᱚᱣᱟ ᱫᱚ? ᱱᱚᱣᱟ ᱦᱮᱱᱟᱜᱼᱟ 1250᱾ ᱟᱨ ᱱᱚᱣᱟ 1250? 1250, ᱱᱚᱣᱟ ढक्कन वाला। अच्छा, और ढक्कन वाला ᱠᱟᱱᱟ ᱱᱚᱣᱟ ᱫᱚ᱾ भी मज़ा आ जाएगा यहाँ पर। बोला बजाइए थोड़ा। हाँ सर, पहली बार ये बच्चों का खिलौना है, आदिवासी लोग जितने हैं उसको बहुत बढ़िया यूज़ कर सकते हैं। ᱢᱚᱴᱟᱢᱩᱴᱤ ᱞᱤᱧ ᱧᱮᱞ ᱵᱟᱲᱟ ᱟᱠᱟᱫ ᱵᱤᱱᱟ᱾ ᱟᱪᱪᱷᱟ, ᱟᱪᱪᱷᱟ᱾ ᱢᱳᱵᱟᱭᱤᱞ ᱥᱠᱨᱤᱱ ᱨᱮ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ ᱡᱮ ᱟᱹᱵᱤᱱ ᱟᱹᱞᱤᱧᱟᱜ᱾ ᱡᱚᱦᱟᱨ ᱜᱮ ᱥᱟᱱᱟᱢ ᱠᱚ, ᱟᱨ ᱢᱤᱫ ᱫᱷᱟᱣ ᱥᱟᱱᱛᱟᱲᱤ ᱟᱲᱟᱝ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱞᱟᱦᱟᱛᱮ ᱵᱷᱤᱰᱤᱭᱳ ᱯᱮ ᱧᱮᱞ ᱠᱮᱫ ᱛᱟᱵᱚᱱᱟ, ᱡᱟᱦᱟᱸ ᱫᱚ ᱦᱳᱴᱮᱞ ᱠᱚᱧ ᱩᱫᱩᱜ ᱠᱮᱫ ᱛᱟᱵᱚᱱᱟ, ᱟᱵᱚᱣᱟᱜ ᱥᱟᱱᱛᱟᱲ ᱦᱳᱴᱮᱞ ᱠᱚ, ᱚᱱᱟ ᱫᱚ ᱜᱚᱢᱤᱭᱟ ᱥᱮᱫ ᱠᱷᱚᱱ ᱡᱟᱦᱟᱸ ᱰᱟᱦᱟᱨ ᱦᱤᱡᱩᱜ ᱠᱟᱱᱟ, ᱥᱟᱶᱛᱮ ᱥᱤᱛᱟᱹ ᱱᱟᱞᱟ ᱡᱷᱟᱨᱱᱟ ᱡᱟᱦᱟᱸ ᱢᱮᱱᱟᱜᱼᱟ, ᱚᱱᱟ ᱠᱚᱦᱚᱸᱧ ᱩᱫᱩᱜ ᱟᱫ ᱯᱮᱭᱟ᱾ ᱚᱱᱛᱮ ᱠᱷᱚᱱ ᱡᱟᱦᱟᱸ ᱨᱟᱥᱛᱟ ᱦᱤᱡᱩᱜ ᱠᱟᱱᱟ, ᱚᱱᱟ ᱰᱟᱦᱟᱨ ᱜᱮ ᱱᱚᱣᱟ ᱫᱚ ᱠᱟᱱᱟ᱾ ᱟᱨ ᱚᱱᱛᱮ ᱠᱷᱚᱱ ᱡᱚᱠᱷᱚᱱ ᱯᱮ ᱦᱤᱡᱩᱜᱼᱟ, ᱦᱮᱡ ᱠᱟᱛᱮ ᱞᱮᱸᱜᱟ ᱛᱤ ᱥᱮᱫ ᱱᱚᱛᱮ ᱫᱚ ᱠᱚᱫᱣᱟᱴᱟᱬ ᱠᱚ ᱢᱮᱛᱟᱜᱼᱟ, ᱱᱚᱛᱮ ᱦᱟᱸᱜ ᱨᱮᱞ ᱞᱟᱭᱤᱱ ᱦᱚᱸ ᱢᱮᱱᱟᱜᱼᱟ᱾ ᱚᱱᱟ ᱯᱟᱨᱚᱢ ᱨᱮ ᱟᱨᱦᱚᱸ ᱚᱱᱛᱮ ᱵᱟᱡᱟᱨ ᱞᱮᱠᱟ ᱢᱮᱱᱟᱜᱼᱟ ᱦᱟᱸᱜ, ᱚᱱᱛᱮ ᱦᱟᱹᱴᱤᱭᱟᱹ ᱠᱚ ᱞᱟᱜᱟᱜ ᱛᱟᱦᱮᱱᱟ᱾ ᱛᱚ ᱱᱚᱣᱟ ᱦᱩᱭᱱᱟ᱾ ᱟᱨ ᱱᱚᱛᱮ ᱯᱮ ᱧᱮᱞ ᱫᱟᱲᱮᱭᱟᱜᱼᱟ, ᱱᱚᱰᱮ ᱢᱟᱨᱟᱝ ᱜᱮᱴ ᱦᱟᱸᱜ ᱠᱚ ᱞᱟᱜᱟᱣ ᱠᱟᱫᱟ, ᱢᱤᱫᱴᱮᱱ ᱢᱟᱨᱟᱝ ᱜᱮᱴ ᱠᱚ ᱞᱟᱜᱟᱣ ᱠᱟᱫᱟ᱾ ᱛᱚ ᱚᱱᱟ ᱥᱟᱹᱜᱩᱱ ᱫᱟᱨᱟᱢ ᱚᱸᱰᱮ ᱠᱚ ᱚᱞ ᱠᱟᱫᱟ, ᱢᱟᱱᱮ ᱞᱩᱜᱩᱵᱩᱨᱩ ᱜᱷᱟᱱᱴᱟ ᱵᱟᱲᱮ ᱨᱮ᱾ ᱟᱨ ᱱᱚᱛᱮ ᱡᱟᱦᱟᱸ ᱯᱮ ᱧᱮᱞ ᱫᱟᱲᱮᱭᱟᱜᱼᱟ, ᱱᱚᱣᱟ ᱫᱚ ᱢᱤᱫᱴᱮᱱ ᱵᱤᱨᱥᱟ ᱢᱩᱱᱰᱟ ᱯᱟᱨᱠ ᱠᱟᱱᱟ, ᱯᱟᱨᱠ ᱠᱚ ᱵᱮᱱᱟᱣ ᱠᱟᱫᱟ᱾ ᱱᱚᱰᱮ ᱦᱚᱸ ᱟᱹᱭᱩᱵ ᱡᱩᱫᱤ ᱯᱮ ᱧᱮᱞᱟ, ᱛᱚ ᱟᱹᱭᱩᱵ ᱟᱹᱰᱤ ᱞᱟᱭᱤᱴ ᱛᱮᱠᱚ ᱥᱟᱡᱟᱣ ᱠᱟᱜᱼᱟ, ᱟᱹᱰᱤ ᱵᱮᱥ ᱧᱮᱞᱚᱜᱼᱟ᱾ ᱛᱚ ᱡᱟᱦᱟᱸᱧ ᱞᱟᱹᱭᱟᱫ ᱯᱮᱭᱟ, ᱱᱚᱛᱮ ᱠᱷᱚᱱ ᱜᱚᱢᱤᱭᱟ ᱥᱮᱫ ᱠᱷᱚᱱ ᱦᱤᱡᱩᱜ ᱠᱟᱱᱟ, ᱚᱱᱟ ᱰᱟᱦᱟᱨ ᱥᱤᱛᱟᱹ ᱱᱟᱞᱟ ᱡᱷᱟᱨᱱᱟ ᱥᱮᱫ ᱠᱷᱚᱱ ᱦᱤᱡᱩᱜ ᱠᱟᱱᱟ᱾ ᱟᱨ ᱱᱟᱛᱮ ᱫᱚ ᱦᱟᱸᱜ ᱚᱱᱛᱮ ᱫᱚᱨᱵᱟᱨ ᱪᱟᱹᱴᱟᱹᱱᱤ ᱥᱮᱫ ᱵᱚᱱ ᱨᱟᱠᱟᱵᱼᱟ᱾ ᱟᱨ ᱦᱟᱱᱛᱮ ᱫᱚ ᱡᱟᱦᱟᱸ ᱞᱟᱦᱟ ᱥᱮᱫ ᱪᱟᱞᱟᱣᱱᱟ, ᱞᱟᱞᱯᱟᱹᱱᱤᱭᱟ ᱥᱮᱫ ᱰᱟᱦᱟᱨ ᱦᱟᱸᱜ ᱪᱟᱞᱟᱣᱱᱟ᱾ ᱛᱚ ᱱᱚᱣᱟ ᱪᱚᱠ ᱨᱮᱜᱮ ᱱᱚᱰᱮ ᱦᱟᱸᱜ ᱟᱹᱰᱤ ᱫᱚᱠᱟᱱ ᱠᱚ ᱢᱮᱱᱟᱜᱼᱟ᱾ ᱛᱚ ᱫᱚᱠᱟᱱ ᱠᱚ ᱦᱟᱸᱜ ᱦᱟᱱᱛᱮ ᱨᱮᱢᱟ ᱩᱱᱠᱩ ᱥᱟᱞᱟᱜ ᱤᱧ ᱜᱟᱞᱢᱟᱨᱟᱣ ᱦᱚᱪᱚ ᱠᱟᱜ ᱯᱮᱜᱮ᱾ ᱛᱚ ᱱᱚᱰᱮ ᱦᱟᱸᱜ ᱱᱚᱰᱮ ᱠᱤᱱ ᱦᱚᱦᱚᱭᱟ ᱵᱟᱨᱭᱟ, ᱱᱚᱰᱮ ᱠᱤᱱ ᱫᱚᱠᱟᱱ ᱠᱟᱜ, ᱪᱮᱫ ᱠᱤᱱ ᱫᱚᱠᱟᱱ ᱠᱟᱜ, ᱚᱱᱟ ᱵᱚᱱ ᱧᱮᱞᱟ᱾ क्या दुकान लगाए हैं? हाँ, ढोलक ना? अच्छा, अच्छा। ओ, कितने का बेच रहे हैं सब? सर, बढ़िया वाला ढोलक है सर। ये कितने का? अब हम हैदराबाद से आए हैं सर। हमको हैदराबाद, तेलंगाना स्टेट, आंध्र प्रदेश से हमको मालूम हुआ ये मेले के बारे, कैसा मेला है ये, इसलिए ललपनिया मेला हमको एड्रेस बहुत दूर से मिला है। तो पहली बार आए हैं ना, पहले? जी, पहली बार आए हैं सर। अच्छा। अब पहली बार ये एड्रेस, ये बच्चों का खिलौना है, आदिवासी लोग जितने हैं उसको बहुत बढ़िया यूज़ कर सकते हैं इसको। आवाज़ म्यूज़िक बढ़िया है इसकी, बच्चे खेलेंगे, बढ़िया चीज़ है। जहाँ से जहाँ है सर, लियो, हमको यही करेंगे बस। एक ही साइज का खाए हो? बस बच्चों का है और भी है? बड़ा वाला भी है। बड़ा वाला भी है, बढ़िया वाला भी है, चमड़े का है, बढ़िया लकड़ी वाला है। हाँ, शुद्ध लेखम का नाम लेके ये बड़ा वाला है। अच्छा, यहाँ तुरंत भी बनाते हैं क्या? जी जी, बनाते हैं, बना के यहाँ से हम सेल करते हैं मेले मेले में। हम हर एक मेला फिर छत्तीसगढ़, उड़ीसा, झारखंड, अच्छा, अच्छा। राउरकेला। ये कितने का बेचते हैं? ये 600 में बोलते हैं तो 500 में दे देते हैं। लपट की आवाज़ है इसमें, लपट की। नहीं बेचे हैं? जी सर, ओनली आदिवासी लोग के लिए रहता है। आदिवासी मेला में बेचते हैं? सिर्फ आदिवासी लोग, उड़ीसा, राउरकेला। राउरकेला, संबलपुर, हम लोग ये मेले में घूमते हैं हम लोग, बाकी मेले अच्छा भैया, ये एक बार बजा करके दिखाइए। बजा करके दिखा देंगे आपको। देखिए। बजा करके दिखाइए, ताकि ऑडियंस को भी मज़ा आ जाएगा। और यहाँ पर बोला बजाइए थोड़ा। ᱛᱚ ᱱᱚᱰᱮ ᱱᱚᱣᱟ ᱠᱚ ᱰᱷᱚᱞᱚᱠ ᱠᱚ ᱵᱮᱱᱟᱣ ᱮᱫᱟ, ᱜᱤᱫᱽᱨᱟᱹ ᱠᱚᱣᱟᱜ ᱰᱷᱚᱞᱚᱠ ᱠᱚ ᱵᱮᱱᱟᱣ ᱮᱫᱟ, ᱥᱟᱶᱛᱮ ᱥᱮᱬᱟ ᱦᱚᱲ ᱠᱚᱣᱟᱜ ᱦᱚᱸ, ᱞᱟᱹᱴᱩ ᱦᱚᱲᱟᱜ ᱦᱚᱸ ᱰᱷᱚᱞᱚᱠ ᱠᱚ ᱵᱮᱱᱟᱣ ᱮᱫᱟ᱾ ᱟᱨ ᱡᱩᱫᱤ ᱟᱯᱮ ᱦᱟᱛᱟᱣ ᱨᱮᱱᱟᱜ ᱢᱮᱱᱟᱜ ᱛᱟᱯᱮᱭᱟ, ᱛᱚ ᱱᱚᱰᱮ ᱯᱮ ᱦᱮᱡ ᱫᱟᱲᱮᱭᱟᱜᱼᱟ ᱟᱨ ᱱᱚᱰᱮ ᱠᱷᱚᱱ ᱯᱮ ᱤᱫᱤ ᱫᱟᱲᱮᱭᱟᱜᱼᱟ᱾ ᱟᱨ ᱱᱚᱣᱟ ᱫᱚ ᱦᱟᱸᱜ ᱡᱟᱦᱟᱸ ᱠᱚᱫᱣᱟᱴᱟᱨ ᱡᱟᱦᱟᱸ ᱢᱮᱱᱟᱜᱼᱟ, ᱠᱚᱫᱣᱟᱴᱟᱨ ᱥᱮᱫ ᱡᱟᱦᱟᱸ ᱪᱟᱞᱟᱜ ᱠᱟᱱᱟ ᱰᱟᱦᱟᱨ, ᱚᱱᱟ ᱪᱳᱠ ᱨᱮᱜᱮ ᱱᱚᱰᱮ, ᱚᱸᱰᱮ ᱪᱳᱠ ᱨᱮᱜᱮ ᱢᱮᱱᱟᱜ ᱠᱚᱣᱟ᱾ ᱱᱚᱣᱟ ᱦᱟᱸᱜ ᱢᱤᱫᱴᱮᱱ ᱥᱮᱰ ᱠᱚ, ᱡᱟᱦᱟᱸ ᱥᱮᱰ ᱚᱲᱟᱜ ᱢᱮᱱᱟᱜᱼᱟ, ᱚᱱᱟ ᱥᱮᱰ ᱚᱲᱟᱜ ᱨᱮᱜᱮ ᱡᱟᱦᱟᱸ ᱯᱳᱥᱴᱟᱨ ᱵᱮᱱᱟᱨ ᱫᱚ ᱚᱱᱛᱮ ᱨᱮ ᱵᱟᱠᱚ ᱞᱟᱜᱟᱣᱟ᱾ बैनर क्यों नहीं लगाए हैं? ᱟᱪᱪᱷᱟ, ᱵᱮᱱᱟᱨ ᱫᱚ ᱵᱟᱠᱚ ᱞᱟᱜᱟᱣ ᱠᱟᱜᱼᱟ ᱦᱟᱸᱜ, ᱢᱮᱱᱠᱷᱟᱱ ᱱᱚᱣᱟ ᱡᱟᱭᱜᱟ ᱧᱮᱞ ᱠᱟᱛᱮ ᱟᱯᱮ ᱫᱚᱯᱮ ᱧᱮᱞ ᱫᱟᱲᱮᱭᱟᱜᱼᱟ, ᱱᱚᱜᱼᱚ ᱱᱚᱱᱛᱮ ᱱᱚᱣᱟ ᱫᱚ ᱵᱤᱨᱥᱟ ᱢᱩᱱᱰᱟ ᱯᱟᱨᱠ ᱠᱟᱱᱟ᱾ ᱟᱨ ᱱᱚᱰᱮ ᱜᱮᱴ, ᱦᱟᱱᱮ ᱯᱮ ᱜᱮᱴ ᱯᱮ ᱧᱮᱞ ᱧᱟᱢ ᱮᱫᱟ, ᱚᱸᱰᱮ ᱠᱷᱚᱱ ᱜᱮ ᱦᱟᱸᱜ ᱫᱚᱨᱵᱟᱨ ᱪᱟᱹᱴᱟᱹᱱᱤ ᱥᱮᱫ ᱨᱟᱠᱟᱵᱚᱜᱼᱟ ᱚᱸᱰᱮ᱾ ᱟᱨ ᱱᱩᱭ ᱠᱚᱭᱚᱜ ᱮ ᱱᱚᱛᱮ᱾ ᱟᱹᱵᱤᱱ ᱫᱚ ᱚᱠᱟ ᱠᱷᱚᱱ ᱵᱤᱱ ᱥᱮᱴᱮᱨᱚᱜ ᱠᱟᱱᱟ? ᱰᱟᱹᱲᱠᱟᱹᱯᱟᱹᱱᱤ ᱡᱮ ᱪᱟᱠᱩᱞᱤᱭᱟᱹ᱾ ᱪᱟᱠᱩᱞᱤᱭᱟᱹ ᱠᱷᱚᱱ᱾ ᱛᱚ ᱱᱤᱛᱚᱜ ᱜᱮᱵᱤᱱ ᱥᱮᱴᱮᱨᱚᱜ ᱠᱟᱱᱟ ᱥᱮ? ᱦᱳᱭ, ᱩᱱᱠᱩ ᱠᱚᱲᱟ ᱠᱚ, ᱩᱱᱠᱩ ᱥᱟᱞᱟᱜ ᱞᱤᱧ ᱪᱟᱞᱟᱜ ᱠᱟᱱᱟ᱾ ᱚ, ᱩᱱᱠᱩ ᱥᱟᱞᱟᱜ᱾ ᱟᱫᱚ ᱦᱳᱭ, ᱟᱫᱚ ᱱᱤᱛᱚᱜ ᱜᱮᱯᱮ ᱥᱮᱴᱮᱨᱚᱜ ᱠᱟᱱᱟ? ᱦᱳᱭ᱾ ᱟᱪᱪᱷᱟ, ᱴᱷᱤᱠ ᱜᱮᱭᱟ᱾ ᱟᱹᱵᱤᱱ ᱫᱚ ᱢᱚᱴᱟᱢᱩᱴᱤ ᱞᱤᱧ ᱧᱮᱞ ᱵᱟᱲᱟ ᱟᱠᱟᱫ ᱵᱤᱱᱟ᱾ ᱟᱪᱪᱷᱟ, ᱟᱪᱪᱷᱟ᱾ ᱢᱳᱵᱟᱭᱤᱞ ᱥᱠᱨᱤᱱ ᱨᱮ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ ᱡᱮ ᱟᱹᱵᱤᱱ ᱟᱹᱞᱤᱧᱟᱜ ᱵᱷᱤᱰᱤᱭᱳ ᱵᱤᱱ ᱧᱮᱞ ᱛᱟᱦᱮᱱᱟ᱾ ᱟᱹᱰᱤ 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 ᱥᱟᱨᱦᱟᱣ᱾ ᱥᱟᱨᱦᱟᱣ ᱜᱮ᱾ ᱧᱩᱛᱩᱢ ᱫᱚ ᱦᱟᱸᱜ ᱟᱹᱵᱤᱱᱟᱜ? ᱯᱷᱟᱹᱜᱩ ᱦᱮᱢᱵᱨᱚᱢ᱾ ᱟᱪᱪᱷᱟ, ᱟᱪᱪᱷᱟ᱾ ᱰᱟᱹᱲᱠᱟᱹᱯᱟᱹᱱᱤ ᱡᱮ ᱪᱟᱠᱩᱞᱤᱭᱟᱹ ᱮᱨᱤᱭᱟ ᱨᱮᱱ ᱠᱟᱱᱟᱞᱤᱧ᱾ ᱡᱚᱦᱟᱨ ᱜᱮ ᱛᱚᱵᱮ᱾ ᱴᱷᱤᱠ ᱜᱮᱭᱟ, ᱢᱟ ᱡᱚᱦᱟᱨ ᱜᱮ᱾ ᱦᱮᱸ᱾ ᱛᱚ ᱱᱚᱛᱮ ᱦᱟᱸᱜ ᱫᱚᱠᱟᱱ ᱠᱚᱠᱚ ᱞᱟᱜᱟᱣ ᱠᱟᱜᱼᱟ᱾ ᱟᱨ ᱵᱚᱱ, क्या दुकान लगाए हैं? संताली समझते हैं? संताल है तो। ᱚ, ᱥᱟᱱᱛᱟᱞ ᱦᱮ᱾ ᱚ, ᱦᱚᱲ ᱠᱟᱱ ᱜᱮᱭᱟ ᱵᱮᱱ᱾ ᱪᱮᱫ ᱫᱚᱠᱟᱱ ᱱᱚᱣᱟ ᱠᱚᱫᱚ? ᱱᱚᱣᱟ ᱫᱚ? ये है बांस का डलिया, हम लोग जैसे संताल भाषा से बोलते हैं डली। ᱰᱟᱹᱞᱤ᱾ ᱛᱚ ᱥᱟᱱᱛᱟᱞᱤ ᱛᱮᱜᱮ ᱨᱚᱲ ᱵᱮᱱ᱾ ᱢᱟᱱᱮ ᱰᱮᱞᱤ, ᱰᱮᱞᱤ ᱵᱮᱱ ᱦᱮᱸ, ᱟᱞᱮ ᱱᱚᱰᱮ ᱞᱩᱜᱩᱵᱩᱨᱩ ᱞᱮ ᱦᱮᱡ ᱟᱠᱟᱱᱟ ᱫᱷᱚᱨᱚᱢᱜᱚᱲ, ᱫᱩᱢᱠᱟ ᱡᱮᱞᱟ ᱠᱷᱚᱱ᱾ ᱦᱮᱸ᱾ ᱱᱚᱣᱟ ᱰᱟᱹᱞᱤᱡ ᱫᱚ ᱟᱞᱮ ᱫᱩᱢᱠᱟ ᱡᱮᱞᱟ ᱨᱮᱜᱮ ᱵᱮᱱᱟᱜ ᱠᱟᱱᱟ, ᱱᱚᱛᱮ ᱨᱮᱱ ᱢᱟᱦᱞᱤ ᱫᱚ ᱵᱟᱠᱚ ᱜᱟᱞᱟᱝ ᱮᱫᱟ᱾ ᱟᱪᱪᱷᱟ᱾ ᱦᱮᱸ, ᱠᱤᱱᱛᱩ ᱟᱯᱮ ᱥᱮᱵᱟ ᱞᱟᱹᱜᱤᱫ ᱜᱮ, ᱱᱚᱣᱟ ᱧᱮᱞ ᱞᱟᱹᱜᱤᱫ ᱮᱠ ᱥᱮ ᱮᱠ ᱰᱤᱡᱟᱭᱤᱱ ᱨᱮᱱ ᱦᱮᱱᱟᱜᱼᱟ ᱰᱟᱹᱞᱤᱡ, ᱛᱟᱠᱤ ᱟᱢ ᱡᱟᱱᱛᱟ ᱠᱚ ᱤᱫᱤ ᱠᱷᱟᱡ ᱠᱚ ᱨᱟᱹᱥᱠᱟᱹ ᱡᱮᱢᱚᱱ ᱠᱚ ᱧᱟᱢ᱾ ᱟᱪᱪᱷᱟ, ᱱᱚᱣᱟ ᱫᱚ ᱪᱮᱫ ᱞᱮᱠᱟ ᱱᱚᱣᱟ? ᱱᱚᱣᱟ ᱦᱮᱱᱟᱜᱼᱟ 650᱾ ᱚ, 650 ᱱᱚᱣᱟ ᱫᱚ? ᱱᱚᱣᱟ ᱦᱮᱱᱟᱜᱼᱟ 1250᱾ ᱟᱨ ᱱᱚᱣᱟ 1250? 1250, ᱱᱚᱣᱟ ᱰᱷᱟᱠᱟᱱ ᱵᱟᱞᱟ᱾ ᱟᱪᱪᱷᱟ᱾ ᱚ, ᱰᱷᱟᱠᱟᱱ ᱵᱟᱞᱟ ᱠᱟᱱᱟ ᱱᱚᱣᱟ ᱫᱚ? ᱰᱷᱟᱠᱟᱱ, ᱱᱚᱣᱟ ᱨᱮ᱾ ᱟᱪᱪᱷᱟ, ᱟᱪᱪᱷᱟ᱾ ᱱᱚᱛᱮ ᱥᱩᱨ ᱧᱚᱜ ᱠᱷᱚᱡ ᱩᱫᱩᱜ ᱛᱟᱞᱟᱝ ᱢᱮ᱾ ᱟᱪᱪᱷᱟ, ᱱᱚᱣᱟ ᱰᱷᱟᱠᱟᱱ ᱵᱟᱞᱟ ᱠᱟᱱᱟ, ᱱᱚᱣᱟ ᱫᱚ 1250᱾ 1250᱾ ᱟᱪᱪᱷᱟ, ᱟᱪᱪᱷᱟ᱾ ᱟᱨ ᱦᱮᱱᱟᱜᱼᱟ 550᱾ ᱚᱠᱟᱴᱟᱜ ᱫᱚ ᱱᱚᱣᱟ ᱫᱚ? ᱱᱚᱣᱟ ᱫᱚ 550᱾ ᱟᱪᱪᱷᱟ, ᱟᱨ ᱱᱚᱣᱟ ᱫᱚ ᱥᱤᱢᱯᱚᱞ᱾ ᱟᱪᱪᱷᱟ, ᱟᱪᱪᱷᱟ, ᱱᱚᱜᱼᱚ ᱱᱚᱝᱠᱟ ᱟᱹᱰᱤ ᱵᱮᱥ ᱵᱮᱥ ᱱᱚᱰᱮ ᱰᱟᱹᱞᱤᱡ ᱢᱮᱱᱟᱜᱼᱟ᱾ ᱱᱚᱜᱼᱚ ᱱᱤᱭᱟᱹ ᱥᱟᱱᱟᱢ ᱠᱷᱚᱱ ᱵᱮᱥ ᱫᱚ ᱱᱚᱜᱼᱚ ᱱᱤᱭᱟᱹ, ᱡᱮ ᱡᱟᱦᱟᱱᱟᱜ ᱜᱮ ᱟᱯᱮ ᱯᱮ ᱫᱚᱦᱚ ᱫᱟᱲᱮᱭᱟᱜᱼᱟ, ᱟᱹᱰᱤ ᱵᱮᱥ ᱛᱮᱯᱮ ᱫᱚᱦᱚ ᱫᱟᱲᱮᱭᱟᱜᱼᱟ, ᱱᱚᱝᱠᱟ ᱠᱟᱛᱮ ᱯᱮ ᱫᱚᱦᱚ ᱫᱟᱲᱮᱭᱟᱜᱼᱟ᱾ ᱩᱠᱩᱨ ᱵᱟᱹᱧ ᱡᱷᱤᱡ ᱫᱟᱲᱮᱭᱟᱜ ᱠᱟᱱ ᱫᱚ? ᱱᱚᱣᱟ ᱡᱷᱤᱡ ᱠᱟᱱᱟ᱾ ᱟᱪᱪᱷᱟ, ᱟᱪᱪᱷᱟ, ᱱᱚᱜᱼᱚᱭ ᱱᱚᱝᱠᱟ ᱠᱟᱛᱮ ᱟᱯᱮ ᱯᱮ ᱫᱚᱦᱚ ᱫᱟᱲᱮᱭᱟᱜᱼᱟ᱾ ᱡᱮᱢᱱᱤ ᱯᱞᱟᱥᱴᱤᱠ ᱨᱮᱱᱟᱜ ᱜᱮᱯᱮ ᱧᱮᱞ ᱵᱟᱲᱟᱭᱮᱫᱟ, ᱱᱚᱝᱠᱟ ᱤᱭᱟᱹ ᱠᱚᱨᱮᱱᱟᱜ ᱫᱚ ᱵᱟᱯᱮ ᱧᱮᱞ ᱠᱟᱫᱟ, ᱱᱚᱝᱠᱟ ᱢᱟᱫ ᱨᱮᱱᱟᱜ ᱫᱚ᱾ ᱛᱚ ᱱᱚᱣᱟ ᱢᱤᱫᱴᱮᱱ ᱞᱩᱜᱩᱵᱩᱨᱩ ᱠᱷᱚᱱ ᱤᱫᱤ ᱠᱟᱛᱮ ᱟᱯᱮ ᱢᱤᱫᱴᱮᱱ ᱯᱮᱦᱪᱟᱱ ᱞᱮᱠᱟ ᱦᱚᱸ ᱱᱚᱣᱟ ᱟᱯᱮ ᱯᱮ ᱚᱲᱟᱜ ᱨᱮᱯᱮ ᱫᱚᱦᱚ ᱫᱟᱲᱮᱭᱟᱜ ᱛᱟᱵᱚᱱᱟ᱾ ᱦᱮᱸ, ᱟᱹᱰᱤ ᱵᱮᱥ ᱱᱚᱣᱟ ᱵᱩᱡᱷᱟᱹᱜ ᱠᱟᱱᱟ᱾ ᱛᱚ ᱱᱚᱜᱼᱚ ᱱᱚᱝᱠᱟ ᱠᱟᱛᱷᱟ ᱠᱟᱱᱟ ᱡᱮ ᱟᱹᱰᱤ ᱵᱮᱥ ᱵᱮᱥ ᱱᱩᱠᱤᱱ ᱠᱤᱱ ᱟᱹᱜᱩ ᱟᱠᱟᱫᱟ᱾ ᱱᱩᱠᱤᱱ ᱫᱚ ᱦᱟᱸᱜ ᱱᱚᱜᱼᱚ ᱱᱚᱸᱰᱮ ᱠᱤᱱ, ᱡᱟᱦᱟᱸ ᱫᱚᱨᱵᱟᱨ ᱪᱟᱹᱴᱟᱹᱱᱤ ᱥᱮᱫ ᱯᱮ ᱨᱟᱠᱟᱵᱼᱟ, ᱚᱱᱟ ᱥᱩᱨ ᱨᱮᱜᱮ ᱦᱟᱸᱜ ᱞᱮᱸᱜᱟ ᱟᱲᱮ ᱨᱮ ᱡᱟᱦᱟᱸ ᱠᱚ, ᱚᱸᱰᱮ ᱜᱮ ᱦᱟᱸᱜ ᱱᱩᱠᱤᱱ ᱫᱚᱠᱟᱱ ᱠᱤᱱ ᱞᱟᱜᱟᱣ ᱠᱟᱜᱼᱟ᱾ ᱱᱚᱰᱮ ᱦᱮᱡ ᱠᱟᱛᱮ ᱱᱩᱠᱤᱱᱟᱜ ᱥᱟᱢᱟᱱ ᱯᱮ ᱤᱫᱤ ᱫᱟᱲᱮᱭᱟᱜᱼᱟ ᱦᱟᱛᱟᱣ ᱠᱟᱛᱮ, ᱪᱮᱫᱟᱜ ᱥᱮ ᱱᱩᱠᱤᱱ ᱦᱚᱸ ᱟᱹᱰᱤ ᱠᱤᱱ ᱢᱮᱦᱱᱚᱛ ᱟᱠᱟᱫᱼᱟ ᱚᱲᱟᱜ ᱨᱮ ᱱᱚᱣᱟ ᱞᱩᱜᱩᱵᱩᱨᱩ ᱞᱟᱹᱜᱤᱫ᱾ ᱛᱤᱱᱟᱹᱜ? 250 ᱠᱤᱞᱳᱢᱤᱴᱟᱨ᱾ ᱚᱠᱟ ᱵᱮᱱ ᱞᱟᱹᱭ ᱠᱮᱜᱼᱟ ᱦᱟᱸᱜ? ᱫᱩᱢᱠᱟ ᱡᱮᱞᱟ ᱠᱷᱚᱱ ᱠᱤᱱ ᱦᱮᱡ ᱟᱠᱟᱱᱟ᱾ ᱟᱨ ᱱᱚᱰᱮ, ᱟᱪᱪᱷᱟ, ᱵᱚᱱ ᱠᱩᱞᱤ ᱠᱤᱱᱟ, ᱟᱵᱮᱱ ᱚᱠᱟ ᱠᱷᱚᱱ ᱵᱮᱱ ᱦᱮᱡ ᱟᱠᱟᱱᱟ? ᱟᱵᱚ ᱫᱚ ᱱᱚᱰᱮ ᱜᱮ ᱚᱲᱟᱜ ᱫᱚ ᱛᱟᱵᱚ᱾ ᱦᱮᱸ᱾ ᱟᱪᱪᱷᱟ, ᱱᱚᱣᱟ ᱫᱚ ᱨᱮᱜᱩᱞᱟᱨ ᱫᱚᱠᱟᱱ ᱠᱟᱱᱟ? ᱦᱮᱸ, ᱱᱚᱣᱟ ᱫᱚ ᱨᱮᱜᱩᱞᱟᱨ ᱫᱚᱠᱟᱱ ᱠᱟᱱᱟ᱾ ᱱᱚᱣᱟ ᱫᱚ ᱟᱞᱮ ᱫᱚ ᱱᱚᱰᱮ ᱨᱮᱱ ᱠᱟᱱ ᱜᱮᱭᱟᱞᱮ, ᱜᱷᱟᱱᱴᱟᱵᱟᱲᱤ ᱫᱷᱚᱨᱚᱢᱜᱟᱲ ᱨᱮᱱ, ᱞᱟᱞᱯᱟᱹᱱᱤᱭᱟ ᱨᱮᱱ᱾ ᱫᱷᱚᱨᱚᱢᱜᱟᱲ ᱨᱮᱱ ᱜᱮ᱾ ᱦᱮᱸ, ᱟᱞᱮ ᱫᱚ ᱱᱚᱰᱮ ᱨᱮᱱ ᱠᱟᱱ ᱜᱮᱭᱟᱞᱮ᱾ ᱛᱚ ᱫᱚᱠᱟᱱ ᱠᱚ ᱱᱚᱝᱠᱟ ᱟᱵᱚ ᱵᱚᱱ ᱢᱮᱱᱟ ᱡᱮ ᱫᱚᱠᱟᱱ ᱠᱚᱦᱚᱸ ᱟᱵᱚ ᱫᱚ ᱨᱮᱜᱩᱞᱟᱨ ᱫᱚᱠᱟᱱ ᱫᱚ ᱵᱟᱵᱚ ᱪᱟᱞᱟᱣ ᱫᱟᱲᱮᱭᱟᱜᱼᱟ, ᱛᱚ ᱟᱵᱤᱱᱟᱜ ᱪᱟᱞᱟᱜ ᱠᱟᱱ ᱜᱮᱭᱟ? ᱚᱱᱠᱟ ᱜᱮ ᱟᱫᱚ ᱵᱟᱹᱭ ᱵᱟᱹᱭ ᱛᱮᱜᱮ ᱱᱮᱥ ᱜᱮᱞᱤᱧ ᱠᱷᱚᱞᱟᱣ ᱞᱤᱧ ᱥᱩᱨᱩ ᱟᱠᱟᱫ ᱱᱚᱜᱼᱚᱭ ᱜᱷᱟᱱᱴᱟᱵᱟᱲᱤ ᱠᱮ ᱵᱟᱫ᱾ ᱫᱚᱢᱮ ᱫᱤᱱ ᱠᱷᱚᱱ ᱟᱞᱮ ᱦᱚᱸ ᱱᱚᱰᱮ ᱞᱮ ᱢᱮᱱᱟ ᱫᱚᱠᱟᱱ ᱟᱵᱚᱱ, ᱫᱚᱠᱟᱱ ᱟᱵᱚᱱ, ᱛᱚ ᱟᱵᱚ ᱦᱚᱲ ᱦᱚᱯᱚᱱ ᱫᱚᱢ ᱵᱟᱲᱟᱭ ᱜᱮᱭᱟ, ᱱᱚᱜᱼᱚᱭ ᱱᱚᱝᱠᱟᱱᱟᱜ ᱠᱟᱹᱢᱤ ᱥᱮᱫ ᱫᱚ ᱠᱚᱢ ᱧᱚᱜ ᱜᱮᱠᱚ ᱡᱳᱨᱟᱜᱼᱟ᱾ ᱦᱳᱭ᱾ ᱦᱟᱡᱽᱨᱤ ᱠᱟᱹᱢᱤ ᱥᱮᱫ ᱜᱮ ᱰᱷᱮᱨ ᱠᱚ ᱡᱳᱨᱟᱜᱼᱟ᱾ ᱦᱮᱸ᱾ ᱟᱨ ᱧᱩ ᱡᱚᱢ ᱥᱮᱫ᱾ ᱦᱮᱸ᱾ ᱛᱚ ᱟᱹᱞᱤᱧ ᱫᱚ ᱱᱚᱜᱼᱚᱭ ᱱᱚᱝᱠᱟ ᱱᱚᱛᱮ ᱨᱳᱰ ᱟᱲᱮ ᱨᱮ ᱢᱮᱱᱟᱜ ᱞᱤᱧ ᱠᱷᱟᱡ ᱫᱚᱞᱤᱧ ᱢᱮᱱᱟ ᱥᱮ ᱵᱟᱝ, ᱱᱩᱠᱩ ᱪᱮᱫ ᱞᱮᱠᱟ ᱠᱚ ᱟᱹᱥᱩᱞᱚᱜ ᱠᱟᱱᱟ, ᱫᱩᱲᱩᱵ ᱠᱟᱛᱮ ᱵᱮᱪᱟᱨᱟ ᱠᱚ ᱤᱛᱱᱟ ᱵᱟᱲᱤᱭᱟ ᱫᱚᱠᱟᱱ ᱫᱟᱹᱣᱨᱤ ᱞᱟᱜᱟᱣ ᱠᱟᱛᱮ ᱠᱚ ᱟᱹᱥᱩᱞ ᱠᱟᱱᱟ᱾ ᱚᱱᱠᱟ ᱜᱮ ᱟᱹᱞᱤᱧ ᱦᱚᱸᱞᱤᱧ ᱢᱮᱱᱫᱟ, ᱜᱤᱫᱟᱹᱨ ᱠᱚᱞᱤᱧ ᱢᱮᱛᱟ ᱠᱚ ᱠᱟᱱᱟ ᱥᱮ, ᱟᱵᱚ ᱦᱚᱸᱵᱚᱱ ᱫᱚᱠᱟᱱ ᱵᱚᱱ ᱡᱷᱤᱡᱟ, ᱱᱤᱛᱚᱜ ᱫᱚᱯᱮ ᱰᱚᱲᱚᱭᱮᱱᱟ, ᱯᱟᱲᱦᱟᱣ ᱞᱮᱠᱷᱟᱣ ᱫᱚ ᱢᱟ ᱛᱚ ᱪᱟᱞᱟᱜ ᱠᱟᱱ ᱜᱮ ᱛᱟᱯᱮᱭᱟ, ᱯᱷᱤᱨ ᱵᱷᱤ ᱚᱱᱟ ᱫᱚᱠᱟᱱ ᱦᱚᱸ ᱥᱟᱛ ᱥᱟᱛ ᱨᱮᱵᱚᱱ ᱪᱟᱞᱟᱣᱟ᱾ ᱦᱳᱭ, ᱦᱳᱭ᱾ ᱚᱱᱮ ᱚᱱᱠᱟ ᱤᱧ ᱫᱚ ᱤᱧᱟᱹᱜ ᱦᱩᱫᱤᱥ ᱛᱮ ᱚᱱᱟ ᱠᱚᱧ ᱢᱮᱱᱟᱜ ᱠᱚᱣᱟ ᱵᱤᱴᱤ ᱛᱟᱠᱚ, ᱟᱨ ᱱᱤᱛ ᱫᱚ ᱚᱲᱟᱜ ᱥᱮᱫ ᱨᱮ ᱢᱮᱱᱟᱜ ᱠᱚᱣᱟ, ᱫᱟᱠᱟ ᱠᱚ ᱡᱚᱢ᱾ ᱱᱚᱣᱟ ᱡᱟᱭᱜᱟ ᱫᱚ ᱟᱢᱟᱜ ᱠᱟᱱ ᱜᱮᱭᱟ? ᱦᱮᱸ, ᱟᱫᱚ ᱱᱚᱣᱟ ᱫᱚ ᱥᱚᱨᱠᱟᱨᱤ ᱡᱟᱭᱜᱟ ᱨᱮ ᱠᱟᱱ ᱜᱮᱭᱟ᱾ ᱟᱪᱪᱷᱟ, ᱟᱪᱪᱷᱟ᱾ ᱯᱟᱦᱞᱮ ᱫᱚ ᱟᱞᱮᱭᱟᱜ ᱜᱮ ᱡᱟᱭᱜᱟ ᱛᱟᱦᱮᱸ ᱞᱮᱱᱟ, ᱱᱤᱛᱚᱜ ᱫᱚ ᱱᱚᱰᱮ ᱥᱚᱨᱠᱟᱨᱤ ᱱᱚᱣᱟ TTPS ᱚᱱᱮ ᱯᱟᱣᱟᱨ ᱯᱞᱟᱱᱴ, ᱩᱱᱤ ᱦᱟᱛᱟᱣ ᱠᱮᱫᱟᱭ ᱡᱟᱢᱤᱱ᱾ ᱟᱫᱚ ᱛᱟᱦᱞᱮ ᱛᱚ ᱱᱚᱰᱮ ᱡᱟᱦᱟᱸ ᱛᱤᱱᱟᱹᱜ ᱱᱚᱰᱮ ᱠᱷᱚᱱ ᱦᱟᱸᱰᱮ ᱫᱷᱟᱹᱵᱤᱡ ᱢᱮᱱᱟᱜᱼᱟ, ᱡᱟᱦᱟᱸ ᱯᱮᱴᱨᱳᱞ ᱯᱟᱢᱯ ᱠᱚ ᱢᱮᱱᱟᱜᱼᱟ ᱥᱮ ᱫᱚᱠᱟᱱ ᱠᱚ ᱢᱮᱱᱟᱜᱼᱟ, ᱡᱚᱛᱚ ᱜᱮ ᱥᱚᱨᱠᱟᱨᱤ ᱡᱟᱭᱜᱟ ᱠᱟᱱ ᱜᱮᱭᱟ? ᱦᱮᱸ, ᱚᱱᱟ ᱠᱚᱫᱚ ᱡᱚᱛᱚ ᱜᱮ ᱥᱚᱨᱠᱟᱨᱤ᱾ ᱟᱫᱚ ᱥᱚᱨᱠᱟᱨᱤ ᱡᱟᱢᱤᱱ ᱨᱮᱜᱮ ᱫᱤᱠᱩ ᱠᱚᱦᱚᱸ ᱠᱚ ᱫᱚᱠᱟᱱ ᱠᱟᱫᱟ? ᱫᱤᱠᱩ ᱠᱚᱦᱚᱸ ᱫᱚᱠᱟᱱ ᱟᱠᱟᱫ ᱜᱮᱭᱟ, ᱦᱮᱸ᱾ ᱛᱚ ᱟᱹᱰᱤ ᱵᱮᱥ ᱠᱟᱛᱷᱟᱭ ᱢᱮᱱ ᱠᱮᱜᱼᱟ ᱡᱮ ᱥᱚᱨᱠᱟᱨᱤ ᱡᱟᱢᱤᱱ ᱨᱮᱜᱮ ᱫᱤᱠᱩ ᱠᱚᱦᱚᱸ ᱠᱚ ᱫᱚᱠᱟᱱ ᱟᱠᱟᱫᱼᱟ, ᱛᱚ ᱟᱵᱚ ᱠᱚᱦᱚᱸ ᱪᱮᱫᱟᱜ ᱵᱟᱵᱚ ᱫᱚᱠᱟᱱᱟ? ᱪᱮᱫ ᱫᱤᱠᱩ ᱜᱮᱠᱚ ᱠᱤ ᱵᱤᱡᱽᱱᱮᱥ ᱫᱟᱲᱮᱭᱟᱜᱼᱟ ᱪᱮᱫ? ᱟᱵᱚ ᱫᱚ ᱵᱟᱵᱚᱱ ᱵᱤᱡᱽᱱᱮᱥ ᱫᱟᱲᱮᱭᱟᱜᱼᱟ? ᱱᱩᱭ ᱢᱮᱱᱫᱟ ᱱᱤᱛᱚᱜ ᱫᱚ ᱦᱟᱨᱟᱭᱮᱱᱟ ᱵᱚᱱ ᱟᱨ ᱵᱚᱱ ᱥᱤᱪᱪᱷᱤᱛ ᱦᱚᱸᱵᱚᱱ ᱥᱤᱪᱪᱷᱤᱛ ᱮᱱᱟ᱾ ᱦᱮᱸ᱾ ᱛᱚ ᱚᱱᱠᱟ ᱦᱟᱥᱟ ᱠᱟᱹᱢᱤ ᱠᱟᱛᱮ ᱛᱤᱱᱟᱹᱜ ᱫᱤᱱ ᱵᱚᱱ ᱵᱟᱧᱪᱟᱣ ᱫᱟᱲᱮᱭᱟᱜᱼᱟ? ᱦᱮᱸ, ᱛᱚ ᱴᱷᱤᱠ ᱜᱮᱭᱟ, ᱟᱹᱰᱤ ᱵᱮᱥ ᱠᱟᱛᱷᱟ ᱱᱩᱭᱮ ᱞᱟᱹᱭ ᱠᱮᱫ ᱛᱟᱵᱚᱱᱟ᱾ ᱛᱚ ᱱᱚᱰᱮ ᱦᱚᱸ ᱦᱤᱡᱩᱜ ᱯᱮ, ᱱᱚᱰᱮ ᱡᱟᱦᱟᱸ ᱯᱷᱚᱞ ᱫᱚᱠᱟᱱ ᱠᱚ, ᱯᱩᱡᱟᱹ ᱥᱟᱢᱚᱜᱨᱤ ᱫᱚᱠᱟᱱ ᱠᱚ ᱱᱚᱰᱮ ᱞᱟᱜᱟᱣ ᱟᱠᱟᱱ, ᱱᱩᱭ ᱴᱷᱮᱱ ᱦᱚᱸᱯᱮ ᱦᱟᱛᱟᱣ ᱫᱟᱲᱮᱭᱟᱜ ᱛᱟᱵᱚᱱᱟ ᱯᱮ᱾ ᱛᱚ ᱫᱮᱞᱟ ᱵᱚ ᱟᱨᱦᱚᱸ ᱦᱟᱱᱛᱮ ᱞᱟᱦᱟ ᱥᱮᱫ ᱵᱚᱱ ᱧᱮᱞᱟ, ᱟᱨᱦᱚᱸ ᱪᱮᱫ ᱠᱚ ᱢᱮᱱᱟᱜᱼᱟ᱾ ᱟᱨ ᱚᱸᱰᱮ ᱡᱟᱦᱟᱸ ᱜᱮᱴ ᱢᱮᱱᱟᱜᱼᱟ ᱫᱚᱨᱵᱟᱨ ᱪᱟᱹᱴᱟᱹᱱᱤ ᱨᱮᱱᱟᱜ, ᱚᱱᱟ ᱜᱮᱴ ᱦᱚᱸᱵᱚᱱ ᱧᱮᱞᱟ᱾ ᱛᱚ ᱫᱮᱞᱟ, ᱟᱨ ᱱᱚᱣᱟ ᱡᱟᱦᱟᱸ ᱜᱮᱴ ᱠᱚ ᱵᱮᱱᱟᱣ ᱟᱠᱟᱫᱟ, ᱦᱟᱱᱛᱮ ᱯᱮ ᱧᱮᱞᱮᱫ ᱵᱤᱨᱥᱟ ᱢᱩᱱᱰᱟ ᱯᱟᱨᱠ, ᱟᱨ ᱱᱚᱜᱼᱚᱭ ᱜᱮᱴ ᱡᱟᱦᱟᱸ ᱠᱚ ᱵᱮᱱᱟᱣ ᱟᱠᱟᱫᱟ, ᱡᱮᱜᱮᱛ ᱡᱟᱠᱟᱛ ᱥᱟᱱᱛᱟᱲ ᱥᱟᱨᱱᱟ ᱫᱷᱚᱨᱚᱢ ᱢᱤᱫᱩᱱ ᱨᱮ ᱟᱯᱮ ᱡᱮᱛᱮ ᱠᱚᱣᱟᱜ ᱥᱟᱹᱜᱩᱱ ᱫᱟᱨᱟᱢ, ᱱᱮᱦᱚᱨᱤᱭᱟᱹ ᱞᱩᱜᱩᱵᱩᱨᱩ ᱜᱷᱟᱱᱴᱟᱵᱟᱲᱤ ᱫᱷᱚᱨᱚᱢ ᱜᱟᱲ᱾ ᱛᱚ ᱚᱱᱟ ᱜᱮᱴ ᱠᱚ ᱵᱮᱱᱟᱣ ᱟᱠᱟᱫᱟ, ᱚᱱᱟ ᱥᱩᱨ ᱨᱮᱜᱮ ᱱᱚᱰᱮ ᱯᱮ ᱧᱮᱞᱟ, ᱱᱚᱰᱮ ᱠᱚᱢᱵᱚᱞ ᱠᱚ ᱫᱚᱠᱟᱱ ᱟᱠᱟᱫᱟ᱾ तो क्या कंबल का दुकान लगा है ना? हाँ, कंबल की दुकान। कहाँ से हैं आप लोग? यूपी। और यूपी से उतना दूर से आ गए हैं? हाँ। कैसे कैसे आपके पास कंबल मिल रहा है? हर वैरायटी का कंबल होता है। हर वैरायटी का? जी। तो ये सब कैसे? ये 850। अच्छा। ये 2850। हाँ। वो रजाई है। हाँ, कश्मीरी रजाई। कश्मीरी रजाई। कश्मीरी रजाई। जी, जी, जी। हाँ। 3500 रुपये में वो। 3500 रुपये में। जी। इसमें कम बेसी भी हो सकता है? जी, जी, जी। ᱚ, ᱛᱚ ᱴᱷᱤᱠ ᱜᱮᱭᱟ, ᱡᱟᱦᱟᱸᱭ ᱠᱚ ᱡᱩᱫᱤ ᱠᱤᱪᱨᱤᱡ ᱠᱚ ᱵᱟᱯᱮ ᱟᱹᱜᱩᱭᱮᱫᱼᱟ, ᱛᱚ ᱨᱟᱵᱟᱝ ᱦᱚᱸ ᱱᱚᱰᱮ ᱟᱹᱰᱤ ᱡᱟᱹᱥᱛᱤ ᱨᱟᱵᱟᱝ ᱠᱟᱱ ᱜᱮᱭᱟ, ᱪᱮᱛᱟᱱ ᱨᱮᱢᱟ ᱟᱹᱰᱤ ᱡᱟᱹᱥᱛᱤ ᱨᱟᱵᱟᱝ ᱠᱟᱱ ᱜᱮᱭᱟ᱾ ᱛᱚ ᱱᱚᱰᱮ ᱠᱷᱚᱱ ᱱᱚᱣᱟ ᱦᱟᱛᱟᱣ ᱠᱟᱛᱮ ᱯᱮ ᱤᱫᱤ ᱫᱟᱲᱮᱭᱟᱜᱼᱟ ᱟᱨ ᱚᱸᱰᱮ ᱯᱮ ᱩᱭᱩ ᱫᱟᱲᱮᱭᱟᱜᱼᱟ ᱟᱨ ᱢᱟᱱᱮ ᱨᱟᱵᱟᱝ ᱠᱷᱚᱱ ᱯᱮ ᱵᱟᱧᱪᱟᱣ ᱫᱟᱲᱮᱭᱟᱜᱼᱟ᱾ ᱛᱚ ᱴᱷᱤᱠ ᱜᱮᱭᱟ, ᱞᱟᱦᱟ ᱥᱮᱫ ᱵᱚᱱ ᱪᱟᱞᱟᱜᱼᱟ, ᱟᱨᱦᱚᱸ ᱚᱱᱛᱮ ᱨᱮᱵᱚᱱ ᱧᱮᱞᱟ᱾ ᱛᱚ ᱡᱟᱦᱟᱸ ᱞᱮᱠᱟ ᱤᱧ ᱞᱟᱹᱭᱟᱫ ᱯᱮ ᱛᱟᱦᱮᱱᱟ ᱡᱮ ᱱᱚᱛᱮ ᱠᱷᱚᱱ ᱫᱚ ᱱᱚᱣᱟ ᱜᱮᱴ ᱡᱟᱦᱟᱸ ᱠᱚ ᱵᱮᱱᱟᱣ ᱠᱟᱫᱟ, ᱱᱚᱣᱟ ᱠᱷᱚᱱ ᱦᱟᱱᱛᱮ ᱫᱚ ᱫᱚᱨᱵᱟᱨ ᱪᱟᱹᱴᱟᱹᱱᱤ ᱠᱟᱱᱟ᱾ ᱚᱱᱛᱮ ᱪᱮᱛᱟᱱ ᱵᱚᱱ ᱨᱟᱠᱟᱵ ᱞᱮᱱᱠᱷᱟᱱ ᱫᱚᱨᱵᱟᱨ ᱪᱟᱹᱴᱟᱹᱱᱤ ᱵᱚᱱ ᱧᱟᱢᱟ᱾ ᱟᱨ ᱚᱸᱰᱮ ᱜᱮ ᱡᱚᱡᱚᱢ ᱯᱟᱦᱴᱟ ᱨᱮ ᱱᱚᱰᱮ ᱫᱚ ᱵᱤᱨᱥᱟ ᱢᱩᱱᱰᱟ ᱯᱟᱨᱠ ᱠᱟᱱᱟ, ᱟᱹᱰᱤ ᱵᱮᱥ ᱯᱟᱨᱠ ᱠᱚ ᱵᱮᱱᱟᱣ ᱠᱟᱜᱼᱟ᱾ ᱟᱹᱭᱩᱵ ᱡᱩᱫᱤ ᱱᱚᱰᱮ ᱵᱚᱱ ᱧᱮᱞᱟ ᱛᱚ ᱠᱷᱩᱵ ᱵᱮᱥ ᱵᱩᱡᱷᱟᱹᱜᱼᱟ, ᱱᱚᱰᱮ ᱞᱟᱭᱤᱴ ᱠᱚᱠᱚ ᱞᱟᱜᱟᱣ ᱠᱟᱜᱼᱟ᱾ ᱟᱨ ᱱᱚᱣᱟ ᱠᱷᱚᱱ ᱞᱟᱦᱟ ᱥᱮᱫ ᱫᱚ ᱦᱟᱸᱜ ᱚᱱᱛᱮ ᱫᱚ ᱞᱟᱞᱯᱟᱹᱱᱤᱭᱟ ᱡᱟᱦᱟᱸ ᱵᱟᱡᱟᱨ ᱠᱟᱱᱟ ᱚᱱᱛᱮ ᱪᱟᱞᱟᱣ ᱮᱱᱟ ᱦᱟᱸᱜ᱾ ᱛᱚ ᱴᱷᱤᱠ ᱜᱮᱭᱟ, ᱱᱚᱰᱮ ᱠᱷᱚᱱ ᱵᱚᱱ ᱨᱟᱠᱟᱵ ᱫᱟᱲᱮᱭᱟᱜᱼᱟ᱾ ᱟᱨ ᱪᱮᱫᱟᱜ ᱥᱮ ᱵᱷᱤᱰᱤᱭᱳ ᱦᱚᱸ ᱟᱹᱰᱤ ᱡᱷᱟᱹᱞᱚᱜ ᱠᱟᱱᱟ, ᱟᱹᱰᱤ ᱡᱮᱞᱮᱧᱚᱜ ᱠᱟᱱᱟ, ᱚᱱᱟᱛᱮ ᱤᱱᱟᱹᱜ ᱜᱤᱧ ᱱᱚᱣᱟ ᱵᱷᱤᱰᱤᱭᱳ ᱨᱮᱫᱚᱧ ᱩᱫᱩᱜ ᱟᱯᱮᱭᱟ᱾ ᱛᱚ ᱞᱟᱦᱟ ᱥᱮᱱ ᱦᱟᱸᱜ ᱮᱴᱟᱜᱟᱜ ᱵᱷᱤᱰᱤᱭᱳ ᱨᱮᱵᱚᱱ ᱧᱮᱞᱟ ᱟᱨᱦᱚᱸ ᱪᱮᱛᱟᱱ ᱨᱮ ᱪᱮᱫ ᱠᱚ ᱢᱮᱱᱟᱜᱼᱟ, ᱪᱮᱫ ᱵᱟᱹᱱᱩᱜᱼᱟ, ᱪᱮᱫ ᱦᱩᱭᱩᱜ ᱠᱟᱱᱟ, ᱪᱮᱫ ᱵᱟᱝ, ᱥᱟᱶᱛᱮ ᱚᱠᱟ ᱠᱚᱨᱮ ᱠᱷᱚᱡ ᱠᱚ ᱦᱮᱡ ᱟᱠᱟᱱᱟ ᱩᱱᱠᱩ ᱠᱚ ᱥᱮᱫ ᱦᱚᱸᱵᱚᱱ ᱧᱟᱯᱟᱢᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱨᱮᱫᱚ ᱤᱱᱟᱹᱜ ᱜᱮ᱾ ᱢᱟ ᱱᱚᱣᱟ ᱵᱩᱡᱷᱟᱹᱣ ᱠᱟᱛᱟ ᱵᱚᱱ ᱯᱮ ᱡᱮ ᱱᱚᱰᱮ ᱠᱷᱚᱱ ᱯᱮ ᱨᱟᱠᱟᱵ ᱞᱮᱱ ᱠᱷᱟᱡ ᱜᱮ ᱚᱱᱛᱮ ᱫᱚ ᱫᱚᱨᱵᱟᱨ ᱪᱟᱹᱴᱟᱹᱱᱤ ᱯᱮ ᱧᱟᱢᱟ, ᱡᱟᱦᱟᱸ ᱨᱮᱫᱚ ᱯᱨᱳᱜᱨᱟᱢ ᱦᱩᱭᱩᱜ ᱠᱟᱱᱟ ᱟᱨ ᱥᱟᱺᱜᱤᱧ ᱫᱤᱥᱚᱢ ᱠᱷᱚᱱ ᱯᱮᱲᱟ ᱠᱚᱦᱚᱸ ᱠᱚ ᱦᱤᱡᱩᱜᱼᱟ᱾ ᱥᱟᱶᱛᱮ ᱡᱟᱦᱟᱸᱭ ᱢᱩᱠᱷᱭᱚᱢᱚᱱᱛᱨᱤ ᱡᱟᱦᱟᱸᱭ ᱦᱤᱡᱩᱜ ᱞᱟᱹᱜᱤᱫ, ᱩᱱᱤ ᱦᱚᱸ ᱚᱸᱰᱮ ᱜᱮ ᱦᱤᱡᱩᱜᱼᱟ ᱫᱚᱨᱵᱟᱨ ᱪᱟᱹᱴᱟᱹᱱᱤ ᱜᱮ᱾ ᱡᱟᱦᱟᱸᱭ ᱫᱨᱳᱯᱚᱫᱤ ᱢᱩᱨᱢᱩ ᱡᱟᱦᱟᱸᱭ ᱦᱤᱡᱩᱜ ᱨᱮᱱᱟᱜ ᱢᱚᱱᱮ ᱢᱮᱱᱟᱜ ᱛᱟᱭᱟ, ᱢᱮᱱ ᱠᱟᱫᱟᱭ ᱡᱮ ᱦᱤᱡᱩᱜ ᱟᱹᱧ, ᱞᱮᱠᱤᱱ ᱱᱚᱣᱟ ᱢᱳᱥᱚᱢ ᱪᱚᱞᱛᱮ ᱛᱮ ᱦᱤᱡᱩᱜ ᱠᱟᱱᱟᱭ ᱥᱮ ᱵᱟᱝ, ᱩᱱᱤ ᱦᱚᱸ ᱚᱸᱰᱮ ᱜᱮ ᱦᱤᱡᱩᱜᱼᱟ᱾ ᱱᱚᱰᱮ ᱠᱷᱚᱱ ᱪᱮᱛᱟᱱ ᱯᱮ ᱨᱟᱠᱟᱵᱟ ᱚᱸᱰᱮ ᱜᱮ, ᱡᱟᱦᱟᱸ ᱫᱚ ᱢᱟᱭᱤᱠ ᱛᱮ ᱡᱟᱦᱟᱸ ᱠᱚ ᱟᱲᱟᱝ ᱛᱟᱦᱮᱱᱟ, ᱡᱟᱦᱟᱸᱭ ᱠᱚ ᱦᱚᱦᱚᱭ ᱛᱟᱦᱮᱱᱟ, ᱚᱱᱟ ᱫᱚ ᱦᱟᱸᱜ ᱚᱱᱛᱮ ᱨᱮᱜᱮ ᱢᱮᱱᱟᱜᱼᱟ, ᱚᱸᱰᱮ ᱪᱮᱛᱟᱱ ᱨᱮᱜᱮ᱾ ᱚᱸᱰᱮ ᱠᱷᱚᱱ ᱜᱮ ᱢᱟᱭᱤᱠ ᱛᱮᱠᱚ ᱟᱲᱟᱝ ᱛᱟᱦᱮᱱᱟ ᱥᱮ ᱥᱮᱨᱮᱧ ᱠᱚ ᱡᱟᱦᱟᱸ ᱠᱚ ᱪᱟᱹᱞᱩᱭ ᱛᱟᱦᱮᱱᱟ, ᱟᱨ ᱥᱮ ᱡᱟᱦᱟᱱᱟᱜ ᱜᱮ ᱚᱸᱰᱮ ᱠᱷᱚᱡ ᱠᱚ ᱠᱚᱱᱴᱨᱳᱞ ᱛᱟᱦᱮᱱᱟ᱾ ᱚᱸᱰᱮ ᱪᱮᱛᱟᱱ ᱠᱚᱱᱴᱨᱳᱞ ᱨᱩᱢ ᱦᱚᱸ ᱪᱮᱛᱟᱱ ᱨᱮᱜᱮ ᱢᱮᱱᱟᱜᱼᱟ᱾ ᱟᱨ ᱡᱚᱛᱚᱣᱟᱜ ᱜᱮ ᱚᱸᱰᱮ ᱪᱮᱛᱟᱱ ᱠᱷᱚᱱ ᱜᱮ ᱦᱩᱭᱩᱜ ᱛᱟᱦᱮᱱᱟ᱾ ᱛᱚ ᱟᱯᱮ ᱱᱚᱰᱮ ᱠᱷᱚᱱ, ᱱᱚᱣᱟ ᱜᱮᱴ ᱠᱷᱚᱡ ᱜᱮ ᱚᱱᱛᱮ ᱯᱮ ᱪᱟᱞᱟᱣ ᱫᱟᱲᱮᱭᱟᱜᱼᱟ ᱟᱨ ᱚᱸᱰᱮ ᱡᱟᱦᱟᱸ ᱯᱨᱳᱜᱨᱟᱢ ᱦᱩᱭᱩᱜᱼᱟ ᱚᱱᱟ ᱦᱚᱸᱯᱮ ᱧᱮᱞ ᱫᱟᱲᱮᱭᱟᱜᱼᱟ, ᱥᱮ ᱚᱱᱟ ᱠᱷᱚᱱ ᱞᱟᱦᱟ ᱟᱨᱦᱚᱸ ᱞᱩᱜᱩᱵᱩᱨᱩ ᱪᱚᱴ ᱛᱮ ᱚᱸᱰᱮ ᱠᱷᱚᱱ ᱜᱮ ᱜᱮᱴ ᱢᱮᱱᱟᱜᱼᱟ, ᱚᱱᱛᱮ ᱯᱮ ᱪᱟᱞᱟᱣ ᱫᱟᱲᱮᱭᱟᱜᱼᱟ᱾ ᱛᱚ ᱴᱷᱤᱠ ᱜᱮᱭᱟ, ᱱᱤᱛᱚᱜ ᱫᱚ ᱱᱚᱣᱟ ᱵᱷᱤᱰᱤᱭᱳ ᱨᱮᱫᱚ ᱤᱱᱟᱹᱜ ᱜᱮ᱾ ᱢᱟ ᱥᱟᱱᱟᱢ ᱠᱚ ᱡᱚᱦᱟᱨ᱾